ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱥᱩᱫᱷᱤᱨ ᱪᱳᱣᱫᱷᱩᱨᱤ ᱧᱩᱛᱩᱢᱟᱱᱤᱡ ᱢᱤᱫ ᱯᱚᱛᱨᱚᱠᱟᱨ, ᱚᱠᱟ ᱫᱚ ᱟᱡᱽ ᱛᱟᱠ ᱱᱤᱭᱩᱡᱽ ᱪᱮᱱᱮᱞ ᱨᱮᱱ ᱮᱝᱠᱟᱨ ᱠᱟᱱᱟᱭ, ᱱᱩᱭ ᱥᱩᱫᱷᱤᱨ ᱪᱳᱣᱫᱷᱩᱨᱤ ᱜᱮ ᱦᱮᱢᱚᱱᱛ ᱥᱚᱨᱮᱱ ᱵᱟᱵᱚᱛ ᱨᱮ ᱚᱠᱟ ᱫᱚ ᱟᱹᱰᱤ ᱵᱟᱹᱲᱤᱡ ᱠᱟᱛᱷᱟᱭ ᱨᱚᱲ ᱞᱮᱫᱟ, ᱚᱠᱟ ᱫᱚ ᱢᱤᱫ ᱟᱹᱰᱤ ᱵᱟᱝ ᱜᱟᱱᱚᱜ ᱥᱮ ᱱᱚᱣᱟ ᱫᱚ ᱟᱹᱰᱤ ᱚᱯᱚᱢᱟᱱ ᱠᱟᱛᱷᱟ᱾ ᱟᱨ ᱱᱚᱣᱟ ᱟᱸᱡᱚᱢ ᱠᱟᱛᱮ ᱥᱮ ᱱᱚᱣᱟ ᱧᱮᱞ ᱠᱟᱛᱮ ᱫᱤᱥᱚᱢ ᱨᱮᱱ ᱥᱟᱱᱛᱟᱞ ᱦᱚᱯᱚᱱ ᱥᱮ ᱟᱨ ᱮᱴᱟᱜ ᱮᱴᱟᱜ ᱟᱹᱫᱤᱵᱟᱹᱥᱤ ᱠᱚ ᱱᱩᱭ ᱵᱟᱵᱚᱛ ᱨᱮ SC ST ᱛᱷᱟᱱᱟ ᱨᱮᱠᱚ ᱠᱮᱥ ᱠᱮᱫᱟ᱾ ᱟᱨ ᱞᱟᱹᱴᱩ ᱞᱟᱹᱴᱩ ᱱᱤᱭᱩᱡᱽ ᱪᱮᱱᱮᱞ ᱨᱮ ᱥᱩᱫᱷᱤᱨ ᱪᱳᱣᱫᱷᱩᱨᱤ ᱵᱟᱵᱚᱛ ᱟᱭᱢᱟ ᱨᱚᱠᱚᱢ ᱠᱟᱛᱷᱟ ᱠᱚ ᱨᱚᱲ ᱠᱮᱫᱟ᱾ ᱟᱭᱢᱟ ᱨᱚᱠᱚᱢ ᱞᱟᱹᱴᱩ ᱞᱟᱹᱴᱩ ᱦᱚᱲ ᱱᱩᱭ ᱵᱤᱨᱳᱫᱷ ᱨᱮᱠᱚ ᱴᱩᱭᱤᱴ ᱠᱮᱫᱟ᱾ ᱢᱮᱱᱠᱷᱟᱱ ᱱᱤᱛᱚᱜ ᱦᱚᱸ ᱵᱟᱝ ᱵᱩᱡᱽ ᱟᱠᱟᱱᱟ ᱡᱮ ᱱᱩᱭ ᱥᱩᱫᱷᱤᱨ ᱪᱳᱣᱫᱷᱩᱨᱤ ᱪᱮᱛᱟᱱ ᱨᱮ ᱡᱟᱦᱟᱱᱟᱜ ᱚᱱᱠᱟᱱ ᱠᱮᱴᱮᱡ ᱥᱟᱹᱡᱟᱹᱭ ᱵᱟᱠᱚ ᱮᱢ ᱟᱠᱟᱫᱮᱭᱟ ᱥᱮ ᱵᱟᱠᱚ ᱡᱮᱦᱮᱞ ᱟᱠᱟᱫᱮᱭᱟ᱾ ᱢᱮᱱᱠᱷᱟᱱ ᱪᱮᱫᱟᱜ ᱵᱟᱠᱚ ᱡᱮᱦᱮᱞ ᱫᱮᱭᱟ? ᱪᱮᱫ ᱞᱟᱹᱜᱤᱫ ᱵᱟᱠᱚ ᱡᱮᱦᱮᱞ ᱫᱮᱭᱟ? ᱟᱨ ᱱᱩᱭ ᱫᱚ ᱚᱠᱚᱭ BJP ᱨᱮᱱ ᱫᱟᱞᱟᱞ ᱠᱟᱱᱟᱭ, ᱫᱟᱞᱟᱞ ᱢᱤᱰᱤᱭᱟ, ᱚᱠᱟ ᱫᱚ BJP support ᱨᱮᱭ ᱨᱚᱲᱟ, BJP ᱢᱤᱫ ᱟᱹᱥᱩᱞ ᱥᱮᱛᱟ ᱠᱟᱱᱟᱭ BJP ᱨᱮᱱ᱾ ᱟᱨ ᱱᱚᱝᱠᱟ ᱞᱮᱠᱟᱛᱮ ᱚᱠᱚᱭ ᱢᱟᱹᱞᱤᱠ ᱠᱟᱱᱟ ᱠᱚ, ᱚᱠᱚᱭ ᱫᱚ BJP, ᱚᱱᱠᱟ ᱞᱮᱠᱟᱛᱮ ᱱᱩᱭ ᱟᱹᱥᱩᱞ ᱥᱮᱛᱟ ᱟᱠᱚ ᱠᱚ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ᱾ ᱪᱮᱫᱟᱜ ᱡᱮ ᱱᱩᱭ ᱪᱮᱛᱟᱱ ᱨᱮ ᱠᱮᱥ ᱦᱩᱭ ᱠᱟᱱᱟ ᱟᱨ ᱠᱮᱥ ᱠᱟᱛᱮᱫ ᱱᱤᱛᱚᱜ ᱱᱩᱭ ᱡᱟᱦᱮᱞ ᱵᱟᱠᱚ ᱡᱟᱦᱮᱞ ᱠᱟᱫᱮᱭᱟ᱾ ᱱᱩᱭ ᱚᱠᱚᱭ ᱥᱩᱫᱷᱤᱨ ᱪᱳᱣᱫᱷᱩᱨᱤ ᱠᱟᱹᱢᱤ ᱠᱮᱫ ᱟᱨ ᱱᱩᱭ ᱥᱩᱫᱷᱤᱨ ᱪᱳᱣᱫᱷᱩᱨᱤᱭᱟᱜ ᱠᱟᱹᱢᱤ ᱛᱮ ᱫᱤᱥᱚᱢ ᱨᱮᱱ ᱟᱹᱫᱤᱵᱟᱹᱥᱤ ᱠᱚ ᱟᱹᱰᱤ ᱫᱩᱠ ᱠᱚ ᱟᱴᱠᱟᱨ ᱠᱟᱫᱟ᱾ ᱥᱟᱶᱛᱮ ᱟᱹᱫᱤᱵᱟᱹᱥᱤ ᱠᱷᱚᱱ ᱮᱴᱟᱜ ᱠᱚ, ᱚᱠᱚᱭ ᱫᱚ ᱟᱹᱫᱤᱵᱟᱹᱥᱤ ᱵᱟᱝ ᱠᱟᱱᱟ ᱠᱚ, ᱩᱱᱠᱩ ᱠᱚᱦᱚᱸ ᱫᱩᱠ ᱠᱚ ᱟᱴᱠᱟᱨ ᱠᱟᱫᱟ᱾ ᱟᱨ ᱱᱚᱝᱠᱟ ᱞᱮᱠᱟᱛᱮ ᱱᱩᱭ ᱚᱠᱟᱭ ᱠᱟᱹᱢᱤ ᱠᱮᱫ, ᱱᱚᱣᱟᱛᱮ BJP party ᱨᱮ ᱟᱹᱰᱤ ᱢᱟᱨᱟᱝ ᱞᱚᱥ ᱯᱟᱲᱟᱣ ᱠᱚᱣᱟ᱾ ᱪᱮᱫᱟᱜ ᱡᱮ ᱱᱩᱭ ᱪᱮᱛᱟᱱ ᱨᱮ ᱚᱠᱟ ᱠᱮᱥ ᱦᱩᱭ ᱠᱟᱱᱟ, ᱢᱮᱱᱠᱷᱟᱱ ᱱᱩᱭ ᱱᱤᱛ ᱦᱟᱹᱵᱤᱡ ᱵᱟᱠᱚ ᱥᱟᱵ ᱟᱠᱟᱫᱮᱭᱟ᱾ ᱟᱨ ᱱᱚᱝᱠᱟ ᱞᱮᱠᱟᱛᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱮᱵᱷᱮᱱᱚᱜ ᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱟᱹᱰᱤ ᱵᱟᱹᱲᱤᱡ ᱥᱮ ᱚᱛᱛᱟᱪᱟᱨ ᱪᱟᱞᱟᱜ ᱠᱟᱱᱟ᱾ ᱟᱨ ᱱᱚᱣᱟ ᱠᱷᱚᱱ ᱠᱚ ᱵᱩᱡᱷᱟᱹᱣ ᱧᱟᱢ ᱮᱫᱟ, ᱱᱚᱝᱠᱟᱱᱟᱜ ᱜᱷᱚᱴᱚᱱᱟ ᱜᱷᱟᱴᱟᱜ ᱠᱟᱱ ᱠᱷᱟᱡ, ᱟᱨ ᱱᱚᱝᱠᱟ ᱞᱮᱠᱟᱛᱮ ᱫᱟᱨᱟᱭ ᱠᱟᱱ ᱞᱳᱠᱥᱚᱵᱷᱟ ᱤᱞᱮᱠᱥᱚᱱ ᱨᱮ ᱱᱚᱣᱟ ᱨᱮᱭᱟᱜ ᱡᱚᱵᱟᱵ ᱟᱹᱫᱤᱵᱟᱹᱥᱤ ᱠᱚ ᱮᱢ ᱫᱟᱲᱮᱭᱟᱜᱼᱟ᱾ ᱪᱮᱫᱟᱜ ᱡᱮ ᱱᱤᱛᱚᱜ ᱫᱚ ᱥᱤᱧ ᱢᱟᱨᱥᱟᱞ ᱞᱮᱠᱟ ᱯᱷᱟᱝᱠᱟ ᱯᱷᱟᱭᱟᱲ ᱵᱩᱡᱷᱟᱹᱜ ᱠᱟᱱᱟ ᱥᱮᱠᱚ ᱵᱩᱡᱷᱟᱹᱣᱮᱫ ᱠᱟᱱᱟ ᱡᱮ ᱟᱵᱚ ᱪᱮᱛᱟᱱ ᱨᱮ ᱪᱮᱫ ᱦᱟᱞᱚᱛ ᱦᱩᱭᱩᱜ ᱠᱟᱱᱟ ᱥᱮ ᱪᱮᱫ ᱞᱮᱠᱟ ᱟᱵᱚ ᱠᱚ ᱨᱚᱲ ᱚᱯᱚᱢᱟᱱᱮᱫ ᱵᱚᱱᱟ᱾ ᱟᱨ ᱱᱚᱝᱠᱟ ᱞᱮᱠᱟᱛᱮ ᱡᱮ ᱚᱱᱟ ᱠᱚ ᱵᱩᱡᱷᱟᱹᱣᱮᱫ ᱠᱟᱱᱟ᱾ ᱟᱨ ᱱᱚᱣᱟ ᱚᱠᱚᱭ ᱦᱚᱛᱮᱛᱮ ᱦᱩᱭᱩᱜ ᱠᱟᱱᱟ, ᱱᱩᱠᱩ ᱠᱚ ᱚᱠᱚᱭ ᱠᱚᱨᱮᱱ ᱟᱹᱥᱩᱞ ᱥᱮᱛᱟ ᱠᱟᱱᱟ ᱠᱚ, ᱚᱱᱟ ᱠᱚ ᱥᱟᱱᱟᱢ ᱠᱚ ᱵᱩᱡᱷᱟᱹᱣᱮᱫ ᱠᱟᱱᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾